ᱱᱩᱭ ᱜᱮᱠᱚ ᱢᱮᱛᱟᱭᱟ ᱤᱥᱟᱠ ᱢᱩᱱᱰᱟ, ᱡᱟᱦᱟᱸ ᱫᱚ ᱡᱚᱱ ᱠᱟᱹᱢᱤ ᱠᱟᱛᱮ 1 ᱞᱟᱠᱷ ᱴᱟᱠᱟ ᱠᱷᱚᱱ ᱦᱚᱸ ᱰᱷᱮᱨ ᱜᱮ ᱠᱟᱹᱢᱦᱟᱹᱭᱟᱭ᱾ 64 से भी ज़्यादा की देश, कंट्री से भी देख रहे हैं हमारा वीडियो को और बहुत कमेंट भी आता है, तो बहुत अच्छा लगता है। ᱠᱟᱹᱢᱦᱟᱹᱭᱟᱭ᱾ ᱢᱟᱹᱦᱱᱟᱹ ᱨᱮ 1 ᱞᱟᱠᱷ ᱴᱟᱠᱟ ᱫᱚ ᱰᱮᱰ ᱠᱟᱛᱷᱟ ᱫᱚ ᱵᱟᱝ ᱠᱟᱱᱟ᱾ ᱴᱷᱤᱠ ᱜᱮᱯᱮ ᱟᱸᱡᱚᱢ ᱠᱮᱜᱼᱟ, 1 ᱞᱟᱠᱷ ᱴᱟᱠᱟ ᱠᱟᱹᱢᱦᱟᱹᱭᱮᱫ ᱠᱟᱱᱟᱭ, ᱛᱚᱵᱮ ᱡᱚᱱ ᱠᱟᱹᱢᱤ ᱠᱟᱛᱮ ᱫᱚ ᱵᱟᱝ, ᱱᱤᱛᱚᱜ ᱫᱚ ᱤᱭᱩᱴᱩᱵᱽ ᱨᱮ ᱠᱟᱹᱢᱤ ᱠᱟᱛᱮ, ᱤᱭᱩᱴᱩᱵᱽ ᱨᱮ ᱠᱟᱹᱢᱤ ᱠᱟᱛᱮ 1 ᱞᱟᱠᱷ ᱴᱟᱠᱟᱭ ᱠᱟᱹᱢᱦᱟᱹᱭᱮᱫ ᱠᱟᱱᱟ᱾ ᱱᱤᱛᱚᱜ ᱫᱚ ᱡᱚᱱ ᱠᱟᱹᱢᱤ ᱫᱚᱭ ᱵᱟᱭ ᱵᱟᱭ ᱴᱟᱴᱟᱭ ᱢᱮᱛᱟᱣ ᱫᱟ, ᱵᱟᱭ ᱠᱟᱹᱢᱤ ᱠᱟᱱᱟ᱾ ᱤᱭᱩᱴᱩᱵᱽ ᱨᱮᱜᱮ ᱱᱤᱛᱚᱜ ᱯᱷᱩᱞ ᱴᱟᱭᱤᱢ ᱮ ᱠᱟᱹᱢᱤ ᱠᱟᱱᱟ ᱟᱨ ᱱᱤᱛᱚᱜ 1 ᱞᱟᱠᱷ ᱴᱟᱠᱟ ᱠᱷᱚᱱ ᱰᱷᱮᱨ ᱮ ᱠᱟᱹᱢᱦᱟᱹᱭ ᱠᱟᱱᱟ᱾ ᱟᱨ ᱟᱡ ᱛᱮᱦᱚᱸᱭ ᱢᱮᱱᱮᱫ ᱠᱟᱱᱟ, ᱟᱨ ᱱᱚᱜᱼᱚᱭ ᱵᱤᱵᱤᱥᱤ ᱱᱤᱭᱩᱡᱽ ᱡᱟᱦᱟᱸ ᱯᱮ ᱧᱮᱞ ᱠᱟᱱᱟ, ᱱᱚᱣᱟ ᱤᱱᱴᱟᱨᱱᱮᱥᱱᱟᱞ ᱱᱤᱭᱩᱡᱽ ᱠᱟᱱᱟ, ᱠᱟᱹᱴᱤᱡ ᱢᱟᱹᱴᱤᱡ ᱱᱤᱭᱩᱡᱽ ᱵᱟᱝ ᱠᱟᱱᱟ, ᱯᱩᱨᱟᱹ ᱤᱱᱴᱟᱨᱱᱮᱥᱱᱟᱞ ᱱᱤᱭᱩᱡᱽ ᱠᱟᱱᱟ᱾ ᱱᱩᱭ ᱦᱚᱸᱭ ᱢᱮᱱᱮᱫ ᱠᱟᱱᱟ, ᱟᱨ ᱠᱚᱵᱷᱟᱨ ᱟᱠᱟᱫᱮᱭᱟ ᱱᱩᱭ ᱵᱤᱵᱤᱥᱤ ᱱᱤᱭᱩᱡᱽ ᱮ ᱠᱚᱵᱷᱟᱨ ᱟᱠᱟᱫᱮᱭᱟ, ᱧᱮᱞᱮᱫ ᱠᱟᱱ ᱜᱮᱭᱟ ᱯᱮ, ᱠᱟᱹᱴᱤᱡ ᱢᱟᱹᱴᱤᱡ ᱠᱟᱛᱷᱟ ᱫᱚ ᱵᱟᱝ ᱠᱟᱱᱟ ᱤᱥᱟᱠ ᱢᱩᱱᱰᱟᱣᱟᱜ᱾ ᱦᱮᱸ, ᱩᱱᱤᱭᱟᱜ ᱵᱷᱤᱰᱤᱭᱳ ᱱᱤᱛᱚᱜ 373 ᱜᱟᱱ ᱢᱮᱱᱟᱜᱼᱟ, ᱟᱨ ᱥᱟᱵᱥᱠᱨᱟᱭᱵᱟᱨ 8 ᱞᱟᱠᱷ 83 ᱠᱷᱚᱱ ᱦᱚᱸ ᱰᱷᱮᱨ ᱜᱮ ᱢᱮᱱᱟᱜ ᱠᱚᱣᱟ, ᱟᱨ ᱱᱩᱭᱟᱜ ᱵᱷᱤᱰᱤᱭᱳ ᱵᱤᱫᱮᱥ ᱨᱮᱠᱚ ᱧᱮᱞᱮᱫ ᱠᱟᱱᱟ ᱰᱷᱮᱨ, 64 ᱫᱤᱥᱚᱢ ᱨᱮ, ᱠᱟᱹᱴᱤᱡ ᱢᱟᱹᱴᱤᱡ ᱠᱟᱛᱷᱟ ᱠᱟᱱᱟ ᱪᱮ? ᱛᱚ ᱟᱯᱮ ᱦᱚᱸ ᱱᱩᱭ ᱞᱮᱠᱟ ᱯᱮ ᱵᱮᱱᱟᱣ ᱫᱟᱲᱮᱭᱟᱜ ᱠᱟᱱᱟ᱾ ᱛᱚ ᱚᱱᱟ ᱞᱟᱹᱜᱤᱫ ᱛᱮ ᱱᱩᱭ ᱟᱹᱰᱤ ᱥᱤᱢᱯᱚᱞ ᱥᱟ ᱵᱷᱤᱰᱤᱭᱳᱭ ᱵᱮᱱᱟᱣᱟ, ᱟᱹᱰᱤ ᱟᱦᱟᱢᱚᱨᱤ ᱡᱮ ᱟᱹᱰᱤ ᱞᱟᱹᱴᱩ ᱞᱟᱹᱴᱩ ᱡᱟᱦᱟᱱᱟᱜ ᱵᱟᱰᱟᱭ ᱚᱱᱠᱟ ᱫᱚ ᱵᱟᱝ, ᱢᱟᱱᱮ ᱚᱱᱟᱛᱮ ᱧᱩᱛᱩᱢ ᱦᱚᱸ ᱫᱚᱦᱚ ᱠᱟᱫᱟ ᱤᱥᱟᱠ ᱢᱩᱱᱰᱟ ᱤᱴᱤᱝ᱾ ᱛᱟᱦᱞᱮ ᱢᱟᱱᱮ ᱫᱟᱜ ᱢᱟᱹᱰᱤ ᱫᱟᱠᱟ ᱡᱚᱢ, ᱪᱩᱞᱦᱟᱹ ᱨᱮ ᱫᱟᱠᱟ ᱩᱛᱩ, ᱱᱟᱥᱮᱭᱟᱜ ᱥᱩᱱᱩᱢ ᱛᱮ ᱩᱛᱩ, ᱦᱮᱸ, ᱱᱤᱭᱟᱹ ᱠᱚᱜᱮ ᱩᱫᱩᱜ ᱢᱮ᱾ ᱟᱨᱮ ᱟᱢ ᱦᱚᱸ ᱱᱚᱝᱠᱟᱱᱟᱜ ᱩᱫᱩᱜ ᱢᱮ ᱟᱨ ᱟᱢ ᱦᱚᱸ ᱱᱩᱭ ᱞᱮᱠᱟᱢ ᱴᱟᱠᱟᱢ ᱠᱟᱢᱟᱣ ᱫᱟᱲᱮᱭᱟᱜᱼᱟ᱾ ᱛᱚ ᱵᱟᱝ ᱢᱮᱱᱚᱜ ᱠᱟᱱᱟ ᱚᱠᱚᱭ ᱛᱤᱨᱮ ᱱᱟᱥᱤᱵ ᱛᱤᱱ ᱥᱚᱢᱚᱭ ᱪᱮᱫ ᱞᱮᱠᱟ ᱨᱮ ᱠᱷᱩᱞᱟᱹᱜ ᱠᱟᱱᱟ᱾ ᱛᱚ ᱤᱥᱟᱠ ᱢᱩᱱᱰᱟᱣᱟᱜ ᱦᱚᱸ ᱱᱚᱝᱠᱟ ᱜᱮ ᱱᱟᱥᱤᱵ ᱠᱷᱩᱞᱟᱹᱣ ᱮᱱᱟ ᱟᱨ ᱱᱚᱝᱠᱟ ᱱᱤᱛᱚᱜ ᱞᱟᱠᱷ ᱴᱟᱠᱟ ᱢᱟᱹᱦᱱᱟᱹᱭ ᱠᱟᱢᱟᱣᱮᱫ ᱠᱟᱱᱟ᱾ ᱟᱨ ᱢᱩᱪᱟᱹᱫ ᱨᱮ ᱱᱤᱭᱟᱹᱜᱤᱧ ᱢᱮᱱᱟ ᱡᱮ ᱟᱯᱮ ᱱᱤᱭᱟᱹ ᱪᱮᱱᱮᱞ ᱥᱟᱵᱥᱠᱨᱟᱭᱤᱵ ᱠᱟᱜ ᱯᱮ ᱟᱨ ᱰᱷᱮᱨ ᱠᱷᱚᱱ ᱰᱷᱮᱨ ᱥᱮᱭᱟᱨ ᱯᱮ, ᱟᱨ ᱵᱟᱝᱠᱷᱟᱱ ᱚᱠᱟ ᱨᱮᱯᱮ ᱧᱟᱢᱟ ᱱᱚᱝᱠᱟᱱᱟᱜ ᱢᱳᱴᱤᱵᱷᱮᱥᱚᱱ? ᱢᱳᱴᱤᱵᱷᱮᱥᱚᱱ ᱞᱟᱹᱜᱤᱫ ᱤᱥᱟᱠ ᱢᱩᱱᱰᱟᱣᱟᱜ ᱤᱴᱤᱝ ᱤᱭᱩᱴᱩᱵᱽ ᱪᱮᱱᱮᱞ ᱦᱚᱸ ᱧᱮᱞ ᱯᱮ ᱟᱨ ᱤᱧᱟᱹᱜ ᱥᱟᱵᱥᱠᱨᱟᱭᱤᱵ ᱠᱟᱜ ᱯᱮ, ᱵᱟᱥ᱾